ᱜᱟᱛᱮ ᱠᱚ, ᱥᱟᱱᱟᱢ ᱠᱚᱜᱮ ᱡᱚᱦᱟᱨ᱾ ᱟᱨᱦᱚᱸ ᱛᱮᱦᱮᱧ ᱫᱚ ᱤᱧᱟᱹᱜ ᱱᱟᱣᱟ ᱵᱷᱤᱰᱤᱭᱳ ᱨᱮ ᱟᱯᱮᱭᱟᱜ ᱥᱣᱟᱜᱚᱛ ᱢᱮᱱᱟᱜᱼᱟ᱾ ᱡᱩᱫᱤ ᱵᱷᱤᱰᱤᱭᱳ ᱨᱮ ᱱᱟᱣᱟ ᱜᱮᱭᱟᱯᱮ ᱢᱮᱱᱠᱷᱟᱱ ᱫᱚ ᱞᱟᱭᱤᱠ, ᱠᱚᱢᱮᱱᱴ, ᱥᱟᱵᱥᱠᱨᱟᱭᱤᱵ ᱟᱨ ᱥᱟᱵᱥᱠᱨᱟᱭᱤᱵ ᱠᱟᱛᱮ ᱱᱚᱣᱟ ᱪᱮᱱᱮᱞ ᱯᱮ ᱫᱚᱦᱚ ᱠᱟᱛᱟ ᱵᱚᱱᱟ᱾ ᱛᱚᱵᱮ ᱠᱷᱟᱱ ᱫᱮᱞᱟ 2 ᱢᱤᱱᱤᱴ ᱨᱮᱭᱟᱜ ᱵᱷᱤᱰᱤᱭᱳ ᱵᱚᱱ ᱧᱮᱞᱟ᱾ ᱦᱩᱴᱩᱜ ᱵᱟᱦᱟ ᱛᱷᱚᱲᱟ ᱫᱤᱱ ᱠᱷᱟᱱ ᱫᱚ ᱥᱟᱲᱚᱜ ᱜᱮᱭᱟ ᱟᱨ ᱱᱟᱣᱟ ᱪᱟᱯᱟᱞᱮᱢ ᱦᱚᱨᱚᱜ ᱞᱮᱠᱷᱟᱱ ᱢᱤᱫ ᱫᱤᱱ ᱫᱚ ᱦᱮᱲᱚᱜ ᱜᱮᱭᱟ᱾ ᱦᱩᱴᱩᱜ ᱵᱟᱦᱟ ᱛᱷᱚᱲᱟ ᱫᱤᱱ ᱠᱷᱟᱱ ᱫᱚ ᱥᱟᱲᱚᱜ ᱜᱮᱭᱟ ᱟᱨ ᱱᱟᱣᱟ ᱪᱟᱯᱟᱞᱮᱢ ᱦᱚᱨᱚᱜ ᱞᱮᱠᱷᱟᱱ ᱢᱤᱫ ᱫᱤᱱ ᱫᱚ ᱦᱮᱲᱚᱜ ᱜᱮᱭᱟ᱾ ᱟᱨ ᱟᱠᱷᱲᱟ ᱨᱮ ᱡᱚᱢᱵᱤ ᱠᱟᱛᱮᱢ ᱵᱚᱞᱚᱜ ᱠᱷᱟᱱ ᱵᱟᱪᱟᱣ ᱞᱟᱹᱜᱤᱫ ᱜᱟᱹᱥᱤ ᱠᱷᱟᱱᱮᱢ ᱡᱳᱨᱛᱮ ᱥᱟᱰᱮᱜ ᱜᱮᱭᱟ᱾ ᱛᱚᱵᱮ ᱠᱷᱟᱱ ᱜᱟᱛᱮ, ᱱᱤᱛᱚᱜ ᱫᱚ ᱟᱨ ᱵᱟᱨᱭᱟ ᱥᱟᱭᱨᱤ ᱵᱚᱱ ᱟᱸᱡᱚᱢᱟ᱾ ᱩᱫᱽᱜᱟᱹᱨ ᱫᱤᱱ ᱵᱟᱠᱚ ᱦᱚᱨᱚᱜ ᱥᱚᱴᱮᱨ, ᱵᱟᱹᱲᱤᱡ ᱱᱟᱞ ᱠᱷᱚᱱ ᱫᱟᱜ ᱵᱟᱝ ᱩᱰᱩᱠᱚᱜ ᱡᱟᱦᱟᱸ ᱛᱤᱱᱟᱹᱜ ᱜᱮᱢ ᱯᱮᱴᱮᱨ᱾ ᱩᱫᱽᱜᱟᱹᱨ ᱫᱤᱱ ᱵᱟᱠᱚ ᱦᱚᱨᱚᱜ ᱥᱚᱴᱮᱨ, ᱵᱟᱹᱲᱤᱡ ᱱᱟᱞ ᱠᱷᱚᱱ ᱫᱟᱜ ᱵᱟᱝ ᱩᱰᱩᱠᱚᱜ ᱡᱟᱦᱟᱸ ᱛᱤᱱᱟᱹᱜ ᱜᱮᱢ ᱯᱮᱴᱮᱨ᱾ ᱟᱨ ᱡᱟᱦᱟᱸ ᱨᱮ ᱠᱩᱲᱤ ᱦᱚᱦᱚᱣᱟᱢ ᱠᱷᱟᱡ ᱪᱚᱜ ᱟᱢ ᱞᱟᱹᱜᱤᱫ, ᱚᱸᱰᱮ ᱜᱮ ᱟᱢᱟᱜ ᱡᱚᱦᱟᱨ ᱞᱮᱠᱟᱛᱮᱢ ᱥᱮᱴᱮᱨ᱾ ᱛᱚᱵᱮ ᱠᱷᱟᱱ ᱜᱟᱛᱮ, ᱱᱤᱛᱚᱜ ᱫᱚ ᱛᱷᱟᱨᱰ ᱥᱟᱭᱨᱤ ᱵᱚᱱ ᱟᱸᱡᱚᱢᱟ᱾ ᱟᱠᱷᱲᱟ ᱨᱮ ᱠᱚᱲᱟ ᱠᱚ ᱛᱟᱦᱮᱱ ᱠᱷᱟᱱ ᱠᱩᱲᱤ ᱟᱹᱰᱤ ᱡᱟᱹᱥᱛᱤ ᱠᱚ ᱫᱚᱱ᱾ ᱟᱠᱷᱲᱟ ᱨᱮ ᱠᱚᱲᱟ ᱠᱚ ᱛᱟᱦᱮᱱ ᱠᱷᱟᱱ ᱠᱩᱲᱤ ᱟᱹᱰᱤ ᱡᱟᱹᱥᱛᱤ ᱠᱚ ᱫᱚᱱ᱾ ᱟᱨ ᱟᱠᱷᱲᱟ ᱨᱮ ᱠᱚᱲᱟ ᱵᱟᱠᱚ ᱛᱟᱦᱮᱱ ᱠᱷᱟᱱ ᱠᱩᱲᱤ ᱦᱟᱸᱰᱮ ᱱᱟᱰᱮ ᱠᱚ ᱯᱷᱳᱱ᱾ ᱛᱚᱵᱮ ᱠᱷᱟᱱ ᱜᱟᱛᱮ, ᱱᱚᱣᱟ ᱠᱚ ᱥᱟᱭᱨᱤ ᱠᱚ ᱢᱩᱫᱽᱨᱮ ᱚᱠᱟᱴᱟᱜ ᱠᱷᱚᱱᱟᱜ ᱫᱚ ᱡᱟᱹᱥᱛᱤ ᱵᱮᱥ ᱯᱟᱥᱮᱱᱫ ᱠᱟᱱᱟ? ᱛᱚᱵᱮ ᱠᱷᱟᱱ ᱜᱟᱛᱮ, ᱱᱚᱣᱟ ᱠᱚ ᱥᱟᱭᱨᱤ ᱠᱚ ᱢᱩᱫᱽᱨᱮ ᱚᱠᱟᱴᱟᱜ ᱥᱟᱱᱟᱢ ᱠᱷᱚᱱ ᱡᱟᱹᱥᱛᱤ ᱯᱮ ᱠᱩᱥᱤ ᱟᱠᱟᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨᱦᱚᱸ ᱱᱤᱝᱠᱟᱹ ᱜᱮ ᱟᱯᱮ ᱞᱟᱹᱜᱤᱫ ᱪᱚᱴᱯᱚᱴᱟ ᱥᱟᱭᱨᱤ ᱵᱮᱱᱟᱣ ᱠᱟᱛᱮᱧ ᱟᱹᱜᱩᱭᱟ᱾ ᱛᱚᱵᱮ ᱠᱷᱟᱱ ᱥᱟᱱᱟᱢ ᱠᱚ ᱵᱟᱭ᱾